ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ ᱡᱮ ᱟᱵᱚᱣᱟᱜ ᱥᱟᱱᱛᱟᱞᱤ ᱛᱮ ᱡᱟᱦᱟᱸ ᱛᱤᱱᱟᱹᱜ ᱜᱮ ᱴᱮᱠ ᱪᱮᱱᱮᱞ ᱢᱮᱱᱟᱜᱼᱟ, ᱡᱟᱦᱟᱸ ᱛᱤᱱᱟᱹᱜ ᱜᱮ ᱤᱭᱩᱴᱩᱵᱽ ᱨᱮ ᱡᱟᱦᱟᱸ ᱛᱤᱱᱟᱹᱜ ᱜᱮ ᱴᱮᱠ ᱪᱮᱱᱮᱞ ᱢᱮᱱᱟᱜᱼᱟ, ᱟᱵᱚ ᱤᱱᱟᱹ ᱴᱮᱠ ᱪᱮᱱᱮᱞ ᱠᱚ ᱪᱮᱫᱟᱜ ᱵᱟᱝ ᱜᱨᱳᱜ ᱠᱟᱱᱟ, ᱜᱨᱳᱜᱼᱟ ᱥᱮ ᱵᱟᱝ, ᱤᱱᱟᱹ ᱨᱮᱱᱟᱜ ᱪᱮᱫ ᱨᱤᱡᱤᱱ ᱢᱮᱱᱟᱜᱼᱟ, ᱤᱭᱩᱴᱩᱵᱽ ᱨᱮᱱᱟᱜ ᱟᱞᱜᱳᱨᱤᱡᱚᱢ ᱪᱮᱫ ᱠᱟᱱ ᱦᱮᱱᱟᱜᱼᱟ, ᱡᱮ ᱟᱵᱚᱣᱟᱜ ᱴᱮᱠ ᱪᱮᱱᱮᱞ ᱠᱚᱜᱮ ᱢᱤᱫ ᱫᱤᱱ ᱦᱚᱸ ᱠᱤ ᱜᱨᱳᱜᱼᱟ ᱥᱮ ᱵᱟᱝᱟ? ᱡᱚᱛᱚ ᱦᱚᱲᱟᱜ ᱢᱚᱱᱮ ᱨᱮ ᱤᱱᱟᱹᱜᱮ ᱠᱚᱥᱪᱮᱱ ᱛᱟᱦᱮᱱᱟ᱾ ᱱᱤᱛᱚᱜ ᱟᱹᱰᱤ ᱟᱭᱢᱟ ᱰᱷᱮᱨ ᱥᱮ ᱟᱹᱰᱤ ᱟᱭᱢᱟ ᱱᱤᱭᱩ ᱱᱤᱭᱩ ᱥᱮ ᱳᱞᱰ ᱡᱟᱦᱟᱸᱭ ᱜᱮ ᱱᱤᱛᱚᱜ ᱤᱭᱩᱴᱩᱵᱽ ᱠᱨᱤᱭᱮᱴᱟᱨ ᱢᱮᱱᱟᱜ ᱠᱚᱣᱟ, ᱡᱷᱚᱛᱚ ᱦᱚᱲᱟᱜ ᱢᱚᱱᱮ ᱨᱮᱜᱮ ᱤᱱᱟᱹ ᱠᱚᱥᱪᱮᱱ ᱦᱮᱱᱟᱜᱼᱟ ᱡᱮ ᱤᱭᱩᱴᱩᱵᱽ ᱨᱮ ᱡᱟᱦᱟᱸ ᱛᱤᱱᱟᱹᱜ ᱜᱮ ᱠᱨᱤᱭᱮᱴᱟᱨ ᱦᱮᱡ ᱟᱠᱟᱱᱟ ᱠᱚ, ᱟᱵᱚ ᱡᱟᱦᱟᱸ ᱵᱤᱥᱮᱥ ᱠᱟᱛᱮ ᱡᱟᱦᱟᱸᱭ ᱴᱮᱠ ᱪᱮᱱᱮᱞ ᱟᱛᱮᱫ ᱠᱟᱹᱢᱤ ᱠᱟᱱᱟ ᱵᱚ ᱥᱮ ᱴᱮᱠ ᱪᱮᱱᱮᱞ ᱨᱮ ᱛᱤᱱᱟᱹᱜ ᱵᱷᱤᱭᱩᱥ ᱦᱤᱡᱩᱜ ᱠᱟᱱᱟ, ᱟᱯᱮ ᱧᱮᱞ ᱯᱮ, ᱡᱟᱦᱟᱸᱭ ᱴᱮᱠ ᱪᱮᱱᱮᱞ ᱮ ᱵᱮᱱᱟᱣ ᱮᱫᱟᱭ ᱥᱟᱱᱛᱟᱲᱤ ᱴᱮᱠᱱᱤᱠᱮᱞ ᱫᱟᱫᱟ ᱠᱷᱚᱱ ᱥᱴᱟᱨᱴ ᱠᱟᱛᱮ ᱩᱱᱤ ᱦᱚᱸ ᱴᱮᱠ ᱪᱮᱱᱮᱞ ᱮ ᱵᱮᱱᱟᱣ ᱮᱫᱟ, ᱩᱱᱤᱭᱟᱜ ᱪᱮᱱᱮᱞ ᱨᱮ ᱛᱤᱱᱟᱹᱜ ᱵᱷᱤᱭᱩᱥ ᱦᱤᱡᱩᱜ ᱠᱟᱱᱟ ᱠᱚ᱾ ᱟᱯᱮ ᱦᱚᱸ ᱵᱩᱡᱽ ᱫᱟᱲᱮᱭᱟᱜ ᱠᱟᱱᱟ ᱯᱮ ᱛᱤᱱᱟᱹᱜ ᱵᱷᱤᱭᱩᱥ ᱦᱤᱡᱩᱜ ᱠᱟᱱᱟ ᱠᱚ, ᱟᱯᱮ ᱦᱚᱸᱛᱚ ᱧᱮᱞ ᱧᱟᱢᱮᱫ ᱜᱮᱭᱟ ᱯᱮ ᱛᱤᱱᱟᱹᱜ ᱵᱷᱤᱭᱩᱥ ᱦᱤᱡᱩᱜ ᱠᱟᱱᱟ ᱯᱮ᱾ ᱟᱨ ᱧᱮᱞ ᱯᱮ ᱱᱤᱛᱚᱜ ᱟᱨᱚ ᱡᱟᱦᱟᱸ ᱟᱭᱢᱟ ᱡᱟᱦᱟᱸ ᱛᱤᱱᱟᱹᱜ ᱜᱮ ᱴᱮᱠ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ, ᱟᱵᱚᱣᱟᱜ ᱥᱟᱱᱛᱟᱞᱤ ᱛᱮ ᱡᱟᱦᱟᱸ ᱛᱤᱱᱟᱹᱜ ᱜᱮ ᱴᱮᱠ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ, ᱧᱮᱞ ᱢᱮ ᱟᱵᱚᱣᱟᱜ ᱥᱟᱱᱛᱟᱞᱤ ᱛᱮ ᱡᱟᱦᱟᱸ ᱛᱤᱱᱟᱹᱜ ᱜᱮ ᱴᱮᱠ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ, ᱧᱮᱞᱟᱢ ᱚᱱᱟ ᱨᱮ ᱵᱷᱤᱭᱩᱥ ᱢᱚᱴᱟᱢᱩᱴᱤ ᱦᱤᱡᱩᱜ ᱠᱟᱱᱟ, ᱢᱟᱱᱮ ᱦᱟᱭᱮᱥᱴ ᱠᱷᱟᱱ 200 ᱚᱱᱠᱟ ᱦᱩᱭᱩᱜ ᱠᱟᱱᱟ ᱴᱮᱠ ᱠᱮᱴᱟᱜᱚᱨᱤ ᱨᱮᱱᱟᱜ᱾ ᱛᱚᱵᱮ ᱢᱤᱫᱴᱤᱝ ᱜᱚᱲ ᱡᱩᱫᱤᱢ ᱞᱟᱹᱭᱟ ᱡᱮ ᱢᱤᱱᱤᱢᱟᱢ ᱢᱤᱫᱴᱤᱝ ᱵᱷᱤᱰᱤᱭᱳ ᱟᱯᱞᱳᱰ ᱞᱮᱠᱷᱟᱱ ᱜᱮ ᱡᱮ ᱵᱷᱤᱭᱩᱥ ᱦᱤᱡᱩᱜᱼᱟ, ᱯᱟᱨ ᱰᱮ ᱢᱤᱫᱴᱤᱝ ᱵᱷᱤᱭᱩᱥ ᱦᱤᱡᱩᱜᱼᱟ, ᱚᱱᱟ ᱫᱚ ᱞᱟᱹᱭ ᱫᱟᱲᱮᱭᱟᱜ ᱟᱢ ᱳᱭ 60-70 ᱱᱚᱝᱠᱟ ᱵᱷᱤᱭᱩᱥ ᱦᱤᱡᱩᱜᱼᱟ ᱞᱟᱹᱭ ᱫᱟᱲᱮᱭᱟᱜ ᱟᱢ᱾ ᱟᱨ ᱡᱩᱫᱤ ᱡᱟᱦᱟᱸᱭᱟᱜ ᱢᱤᱫᱴᱤᱝ ᱥᱮᱬᱟ ᱤᱭᱩᱴᱩᱵᱟᱨ ᱠᱟᱱᱟᱭ, ᱩᱱᱤᱭᱟᱜ ᱴᱮᱠ ᱪᱮᱱᱮᱞ ᱨᱮᱱᱟᱜ ᱫᱚ ᱜᱨᱳ ᱦᱩᱭᱩᱜ ᱛᱟᱭᱟ, ᱵᱤᱥᱮᱥ ᱠᱟᱛᱮ ᱟᱵᱚᱣᱟᱜ ᱥᱟᱱᱛᱟᱞᱤ ᱛᱮ ᱜᱨᱳ ᱦᱩᱭᱩᱜ, ᱩᱱᱤᱭᱟᱜ ᱪᱮᱱᱮᱞ ᱵᱷᱤᱰᱤᱭᱳ ᱟᱯᱞᱳᱰ ᱞᱮᱠᱷᱟᱱ ᱜᱮ ᱦᱚᱭᱛᱳ ᱵᱷᱤᱭᱩᱥ ᱦᱤᱡᱩᱜ ᱠᱟᱱ ᱛᱟᱭᱟ ᱠᱚ 100, 200 ᱠᱤ 150 ᱠᱷᱚᱱ ᱡᱳᱨ ᱦᱟᱭᱮᱥᱴ ᱠᱷᱟᱱ ᱫᱚ 400 ᱱᱚᱝᱠᱟ ᱦᱩᱭᱩᱜ ᱠᱟᱱᱟ ᱠᱚ, 400 ᱱᱚᱝᱠᱟ ᱦᱩᱭᱩᱜ ᱠᱟᱱᱟ ᱠᱚ᱾ ᱛᱚᱵᱮ ᱵᱤᱥᱮᱥ ᱠᱟᱛᱮ ᱤᱧ ᱟᱢ ᱞᱮᱠᱟᱱ ᱡᱟᱦᱟᱸ ᱛᱤᱱᱟᱹᱜ ᱟᱭᱢᱟ ᱠᱨᱤᱭᱮᱴᱟᱨ ᱢᱮᱱᱟᱜ ᱠᱚᱣᱟ, ᱵᱤᱥᱮᱥ ᱠᱟᱛᱮ ᱮᱠᱷᱚᱱ ᱟᱵᱚ ᱚᱠᱟ ᱞᱮᱵᱮᱞ ᱨᱮᱱ ᱟᱵᱚ ᱤᱭᱩᱴᱩᱵᱟᱨ ᱠᱟᱱᱟ ᱵᱚ, ᱢᱟᱱᱮ ᱟᱵᱚ ᱢᱟ ᱮᱠᱪᱩᱭᱮᱞᱤ ᱪᱮᱫ ᱤᱧ ᱞᱟᱹᱭᱟ, ᱟᱵᱚ ᱴᱮᱠ ᱠᱮᱴᱟᱜᱚᱨᱤ ᱨᱮᱱᱟᱜ ᱥᱟᱵᱥᱠᱨᱟᱭᱵᱟᱨ ᱚᱱᱩᱡᱟᱭᱤ ᱛᱮ ᱵᱷᱤᱭᱩᱥ ᱵᱟᱹᱪᱩᱜ ᱠᱚᱣᱟ᱾ ᱟᱢᱟᱜ ᱪᱮᱱᱮᱞ ᱨᱮ ᱡᱩᱫᱤ 100 ᱥᱟᱵᱥᱠᱨᱟᱭᱵᱟᱨ, ᱢᱤᱫᱴᱤᱝ ᱵᱷᱤᱰᱤᱭᱳ ᱟᱯᱞᱳᱰ ᱞᱮᱠᱷᱟᱱ 100 ᱠᱷᱚᱱ ᱥᱟᱵᱥᱠᱨᱟᱭᱵᱟᱨ, ᱢᱟᱱᱮ 100 ᱥᱟᱵᱥᱠᱨᱟᱭᱵᱟᱨ ᱡᱮ ᱢᱮᱱᱟᱜ ᱠᱚᱣᱟ, ᱩᱱᱠᱩ 100 ᱥᱟᱵᱥᱠᱨᱟᱭᱵᱟᱨ ᱠᱤ ᱟᱢᱟᱜ ᱵᱷᱤᱰᱤᱭᱳ ᱧᱮᱞᱮᱫᱼᱟ ᱠᱚ? ᱠᱤᱱᱛᱩ ᱵᱟᱠᱚ ᱧᱮᱞᱮᱫᱼᱟ ᱠᱚ᱾ ᱚᱱᱟ ᱟᱢ ᱧᱮᱞᱟᱢ, ᱥᱟᱵᱥᱠᱨᱟᱭᱵᱟᱨ ᱠᱟᱛᱮ ᱠᱚ ᱱᱟᱢᱮ ᱥᱟᱵᱥᱠᱨᱟᱭᱤᱵ ᱠᱟᱫᱟ ᱠᱚ, ᱢᱟᱱᱮ ᱱᱟᱢᱮ, ᱪᱮᱫ ᱤᱧ ᱞᱟᱹᱭᱟ, ᱱᱟᱢᱮ, ᱠᱤᱱᱛᱩ ᱡᱷᱚᱛᱚ ᱦᱚᱲ ᱫᱚ ᱵᱟᱠᱚ ᱧᱮᱞᱮᱫᱼᱟ ᱠᱚ᱾ ᱛᱚᱵᱮ ᱦᱮᱸ, ᱮᱵᱟᱨᱮ ᱦᱚᱭᱛᱳ ᱡᱟᱦᱟᱸ ᱵᱷᱤᱰᱤᱭᱳ ᱵᱷᱟᱭᱨᱟᱞ ᱮᱱᱟ, ᱚᱱᱟ ᱵᱷᱤᱰᱤᱭᱳ ᱠᱷᱟᱹᱛᱤᱨ ᱛᱮᱜᱮ ᱥᱟᱵᱥᱠᱨᱟᱭᱵᱟᱨ ᱠᱟᱫᱟ ᱠᱚ ᱟᱢᱟᱜ ᱵᱷᱤᱰᱤᱭᱳ, ᱟᱨ ᱚᱱᱠᱟ ᱨᱤᱞᱮᱴᱮᱰ ᱵᱷᱤᱰᱤᱭᱳ ᱵᱟᱠᱚ ᱧᱟᱢᱮᱫᱼᱟ ᱠᱚ᱾ ᱛᱚᱵᱮ ᱡᱟᱦᱟᱸᱭ ᱥᱟᱵᱥᱠᱨᱟᱭᱵᱟᱨ, ᱱᱩᱠᱩ ᱫᱚ ᱟᱭᱢᱟ ᱟᱭᱢᱟ ᱥᱟᱨᱦᱟᱣ, ᱪᱮᱫᱟᱜ ᱥᱮ ᱢᱤᱫᱴᱤᱝ ᱢᱤᱫᱴᱤᱝ ᱥᱟᱵᱥᱠᱨᱟᱭᱵᱟᱨ ᱡᱩᱫᱤ ᱵᱟᱠᱚ ᱵᱷᱮᱡᱟ ᱠᱟᱜ ᱠᱚᱣᱟ, ᱟᱢᱟᱜ ᱯᱷᱮᱢᱮᱞᱤ ᱦᱚᱸ ᱱᱚᱝᱠᱟ ᱵᱟᱝ ᱛᱤᱸᱜᱩ ᱠᱚᱜᱼᱟ᱾ ᱡᱟᱦᱟᱸᱭᱟᱜ ᱤᱧᱟᱹᱜ ᱦᱩᱭᱩᱜ, ᱟᱢᱟᱜ ᱦᱩᱭᱩᱜ, ᱡᱟᱦᱟᱸᱭᱟᱜ ᱜᱮ ᱯᱷᱮᱢᱮᱞᱤ ᱢᱟ ᱢᱤᱫᱴᱤᱝ ᱢᱤᱫᱴᱤᱝ ᱛᱮᱜᱮ ᱛᱚ ᱥᱮᱬᱟᱜᱼᱟ ᱥᱮ᱾ ᱢᱤᱫᱴᱤᱝ ᱢᱤᱫᱴᱤᱝ ᱵᱟᱝ ᱥᱟᱵᱥᱠᱨᱟᱭᱵᱟᱨ ᱠᱚ ᱦᱩᱭ ᱞᱮᱠᱷᱟᱱ ᱪᱤᱠᱟᱹᱛᱮ ᱟᱢᱟᱜ ᱯᱷᱮᱢᱮᱞᱤ ᱥᱮᱬᱟᱜᱼᱟ? ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱧᱮᱞ ᱯᱮ᱾ ᱛᱚᱵᱮ ᱚᱱᱟ ᱫᱚ ᱩᱱᱠᱩᱣᱟᱜ ᱦᱚᱸ ᱫᱳᱥ ᱵᱟᱝ ᱠᱟᱱᱟ, ᱟᱢᱟᱜ ᱦᱚᱸ ᱫᱳᱥ ᱵᱟᱝ ᱠᱟᱱᱟ᱾ ᱫᱳᱥ ᱫᱚ ᱦᱩᱭᱩᱜ ᱠᱟᱱᱟ ᱪᱮᱫ ᱞᱟᱹᱭ, ᱟᱵᱚ ᱡᱟᱦᱟᱸ ᱛᱤᱱᱟᱹᱜ ᱜᱮ ᱟᱭᱢᱟ ᱴᱮᱠ ᱠᱮᱴᱟᱜᱚᱨᱤ ᱨᱮᱱᱟᱜ ᱪᱮᱱᱮᱞ ᱵᱮᱱᱟᱣ ᱫᱟᱵᱚ ᱥᱮ, ᱟᱵᱚ ᱴᱷᱤᱠ ᱴᱷᱟᱠ ᱵᱷᱟᱵᱮ ᱤᱧ ᱢᱚᱱᱮᱭᱟ ᱡᱮ ᱴᱷᱤᱠ ᱴᱷᱟᱠ ᱵᱷᱟᱵᱮ ᱥᱮ ᱟᱵᱚᱣᱟᱜ ᱪᱮᱱᱮᱞ ᱨᱮ ᱥᱮ ᱴᱷᱤᱠ ᱴᱷᱟᱠ ᱵᱷᱟᱵᱮ ᱱᱚᱞᱮᱡᱽ ᱵᱟᱵᱚ ᱥᱮᱭᱟᱨ ᱫᱟᱲᱮᱭᱟᱠᱚ ᱠᱟᱱᱟ, ᱚᱱᱟ ᱫᱚ 100% ᱥᱟᱹᱨᱤ ᱟᱨ ᱨᱤᱭᱮᱞ ᱜᱮ ᱜᱮᱭᱟ᱾ ᱛᱚᱵᱮ ᱤᱧ ᱥᱮᱭᱟᱨ ᱵᱟᱝ ᱫᱟᱲᱮᱭᱟᱠᱚ ᱱᱚᱝᱠᱟ ᱫᱚ ᱵᱟᱝ, ᱟᱵᱚ ᱡᱟᱦᱟᱸ ᱛᱤᱱᱟᱹᱜ ᱜᱮ ᱢᱟᱱᱮ ᱴᱮᱠ ᱠᱮᱴᱟᱜᱚᱨᱤ ᱨᱮ ᱪᱮᱱᱮᱞ ᱢᱮᱱᱟᱜᱼᱟ, ᱥᱮᱭᱟᱨᱮᱫᱼᱟ ᱠᱚ, ᱮᱱᱨᱮᱦᱚᱸ ᱥᱮᱭᱟᱨ ᱛᱩᱞᱩᱡ ᱨᱮᱦᱚᱸ ᱟᱠᱚᱣᱟᱜ ᱢᱚᱱ ᱢᱚᱛᱚ ᱵᱟᱝ ᱦᱩᱭᱩᱜ ᱠᱟᱱᱟ᱾ ᱢᱟᱱᱮ ᱥᱮᱭᱟᱨᱮᱫᱼᱟ ᱠᱚ, ᱤᱧ ᱢᱟ ᱛᱮᱭᱟᱨ ᱟᱠᱟᱫᱟᱹᱧ, ᱤᱧᱟᱹᱜ ᱢᱚᱱ ᱢᱚᱛᱚ ᱢᱚᱱᱮ ᱦᱩᱭᱩᱜ ᱠᱟᱱᱟ ᱡᱮ ᱤᱧᱟᱹᱜ ᱢᱚᱱ ᱢᱚᱛᱚ ᱛᱮᱭᱟᱨ ᱟᱠᱟᱫᱟᱹᱧ᱾ ᱮᱵᱟᱨᱮ ᱟᱢ ᱦᱚᱸ ᱡᱟᱦᱟᱸᱭ ᱟᱯᱮ ᱦᱚᱸ ᱛᱮᱭᱟᱨᱮᱫᱼᱟ ᱯᱮ, ᱟᱯᱮ ᱦᱚᱸ ᱞᱟᱹᱭ ᱫᱟᱯᱮ ᱢᱟᱱᱮ ᱤᱧᱟᱹᱜ ᱢᱚᱱ ᱢᱚᱛᱚᱧ ᱛᱮᱭᱟᱨᱮᱫᱼᱟ, ᱠᱤᱱᱛᱩ ᱟᱵᱚᱨᱮᱱ ᱡᱟᱦᱟᱸᱭ ᱚᱰᱤᱭᱮᱱᱥ ᱠᱚ ᱢᱮᱱᱟᱜ ᱠᱚᱣᱟ, ᱟᱵᱚᱨᱮᱱ ᱡᱟᱦᱟᱸᱭ ᱥᱟᱵᱥᱠᱨᱟᱭᱵᱟᱨ ᱠᱚ ᱢᱮᱱᱟᱜ ᱠᱚᱣᱟ, ᱱᱩᱠᱩᱣᱟᱜ ᱢᱚᱱ ᱢᱚᱛᱚ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮ ᱟᱵᱚᱣᱟᱜ ᱵᱷᱤᱰᱤᱭᱳ ᱠᱚ ᱵᱟᱠᱚ ᱧᱮᱞᱮᱫᱼᱟ, ᱟᱨ ᱵᱟᱝ ᱠᱚ ᱧᱮᱞᱮᱫ ᱠᱷᱟᱹᱛᱤᱨ ᱛᱮ ᱟᱵᱚᱣᱟᱜ ᱵᱷᱤᱰᱤᱭᱳ ᱠᱚ ᱵᱟᱝ ᱨᱮᱝᱠᱚᱜ ᱠᱟᱱᱟ, ᱟᱨ ᱵᱟᱝ ᱨᱮᱝᱠᱚᱜ ᱠᱷᱟᱹᱛᱤᱨ ᱛᱮ ᱟᱵᱚᱣᱟᱜ ᱵᱷᱤᱰᱤᱭᱳ ᱠᱚ ᱵᱟᱝ ᱵᱷᱟᱭᱨᱟᱞᱚᱜ ᱠᱟᱱᱟ, ᱟᱨ ᱵᱷᱤᱰᱤᱭᱳ ᱠᱚ ᱵᱟᱝ ᱵᱷᱟᱭᱨᱟᱞᱚᱜ ᱠᱟᱱᱟ, ᱵᱟᱝ ᱵᱷᱟᱭᱨᱟᱞᱚᱜ ᱠᱷᱟᱹᱛᱤᱨ ᱛᱮ ᱟᱵᱚᱣᱟᱜ ᱪᱮᱱᱮᱞ ᱠᱚ ᱵᱩᱥᱴ ᱵᱟᱭ ᱧᱟᱢᱮᱫᱼᱟ, ᱟᱨ ᱵᱩᱥᱴ ᱵᱟᱭ ᱧᱟᱢᱮᱫ ᱠᱷᱟᱹᱛᱤᱨ ᱛᱮ ᱟᱵᱚ ᱚᱠᱟ ᱠᱮᱴᱟᱜᱚᱨᱤ ᱨᱮ ᱢᱮᱱᱟᱜ ᱵᱚ, ᱟᱵᱚ ᱱᱚᱝᱠᱟᱱ ᱠᱮᱴᱟᱜᱚᱨᱤ ᱨᱮᱜᱮ ᱦᱮᱱᱟᱜ ᱵᱚᱱᱟ᱾ ᱟᱨ ᱥᱮᱢ ᱢᱟᱱᱮ ᱡᱮᱨᱚᱠᱚᱢ ᱟᱵᱚᱣᱟᱜ ᱪᱮᱱᱮᱞ ᱨᱮ ᱜᱚᱲ ᱵᱷᱤᱭᱩᱥ ᱦᱮᱡ ᱠᱚᱜᱼᱟ, ᱱᱚᱝᱠᱟ ᱜᱮ ᱦᱤᱡᱩᱜ ᱠᱟᱱᱟ᱾ ᱟᱵᱚᱣᱟᱜ ᱪᱮᱱᱮᱞ ᱠᱚ ᱜᱨᱳᱛᱷ ᱵᱟᱭ ᱧᱟᱢᱮᱫᱼᱟ᱾ ᱟᱨ ᱵᱟᱲᱟᱭᱟᱯᱮ ᱤᱭᱩᱴᱩᱵᱽ ᱟᱞᱜᱳᱨᱤᱫᱚᱢ ᱫᱚ ᱮᱢᱚᱱ ᱥᱤᱥᱴᱮᱢ ᱛᱮ ᱛᱳᱭᱨᱤ ᱢᱮᱱᱟᱜᱼᱟ ᱡᱮ ᱢᱤᱫ ᱫᱷᱟᱣ ᱡᱩᱫᱤ ᱟᱢᱟᱜ ᱵᱷᱤᱰᱤᱭᱳ ᱵᱩᱥᱴ ᱥᱴᱟᱨᱴᱟᱭ ᱥᱮ, ᱛᱟᱦᱚᱞᱮ ᱟᱢᱟᱜ ᱯᱨᱟᱭ ᱮᱵᱷᱨᱤ ᱵᱷᱤᱰᱤᱭᱳ ᱜᱮ ᱥᱮ ᱟᱢᱟᱜ ᱢᱟᱱᱮ ᱤᱭᱩᱴᱩᱵᱽ ᱟᱞᱜᱳᱨᱤᱫᱚᱢ ᱨᱮ ᱤᱭᱩᱴᱩᱵᱽ ᱦᱚᱸ ᱥᱟᱡᱮᱥᱴ ᱨᱮ ᱵᱷᱮᱡᱟ ᱟᱠᱚᱣᱟᱭ, ᱢᱟᱱᱮ ᱨᱤᱠᱚᱢᱮᱱᱰᱟᱨ ᱨᱮ ᱵᱷᱮᱡᱟ ᱟᱠᱚᱣᱟᱭ᱾ ᱢᱟᱱᱮ ᱟᱢ ᱥᱟᱵ ᱢᱮ ᱱᱤᱛᱚᱜ ᱥᱟᱱᱛᱟᱞᱤ ᱴᱮᱠ ᱨᱤᱞᱮᱴᱮᱰ ᱚᱠᱚᱭ ᱚᱠᱚᱭ ᱵᱷᱤᱰᱤᱭᱳ ᱧᱮᱞ ᱟᱠᱚ, ᱱᱚᱝᱠᱟ ᱨᱤᱞᱮᱴᱮᱰ ᱦᱚᱲ ᱴᱷᱮᱱ ᱚᱱᱟ ᱟᱯᱮᱭᱟᱜ ᱵᱷᱤᱰᱤᱭᱳ ᱠᱚᱦᱚᱸ ᱵᱷᱮᱡᱟ ᱟᱠᱚᱣᱟᱭ᱾ ᱤᱧᱟᱹᱜ ᱵᱷᱤᱰᱤᱭᱳ ᱦᱚᱸ ᱡᱮᱨᱚᱠᱚᱢ ᱵᱷᱮᱡᱟ ᱟᱯᱮᱭᱟᱭ, ᱢᱟᱱᱮ ᱵᱷᱮᱡᱟ ᱟᱠᱚᱣᱟᱭ, ᱚᱱᱠᱟ ᱜᱮ ᱟᱯᱮᱭᱟᱜ ᱵᱷᱤᱰᱤᱭᱳ ᱠᱚᱦᱚᱸ ᱱᱚᱝᱠᱟ ᱜᱮ ᱟᱭᱢᱟ ᱥᱟᱵᱥᱠᱨᱟᱭᱵᱟᱨ ᱴᱷᱮᱱ ᱵᱷᱮᱡᱟ ᱟᱠᱚᱣᱟᱭ᱾ ᱠᱤᱱᱛᱩ ᱱᱚᱝᱠᱟ ᱵᱟᱭ ᱠᱚᱨᱟᱣ ᱮᱫᱟᱭ᱾ ᱪᱮᱫᱟᱜ ᱵᱟᱭ ᱠᱚᱨᱟᱣ ᱮᱫᱟᱭ? ᱟᱵᱚᱣᱟᱜ ᱵᱷᱤᱰᱤᱭᱳ ᱠᱚ ᱡᱟᱹᱥᱛᱤ ᱵᱟᱝ ᱵᱷᱟᱭᱨᱟᱞᱚᱜ ᱠᱟᱱᱟ, ᱠᱤᱝᱵᱟ ᱦᱚᱲ ᱠᱚ ᱵᱟᱠᱚ ᱧᱮᱞᱮᱫᱼᱟ ᱠᱚ᱾ ᱟᱨ ᱢᱤᱫ ᱫᱷᱟᱣ ᱡᱩᱫᱤ ᱟᱢ ᱵᱷᱤᱰᱤᱭᱳ ᱧᱮᱞᱟᱢ ᱥᱮ, ᱧᱮᱞ ᱡᱩᱫᱤ ᱥᱴᱟᱨᱴ ᱠᱷᱟᱱᱮᱢ, ᱡᱟᱦᱟᱸ ᱤᱧᱟᱹᱜ ᱫᱚ ᱵᱟᱝᱟ, ᱥᱟᱵ ᱢᱮ ᱤᱧᱟᱹᱜ ᱢᱤᱫᱴᱮᱱ ᱵᱷᱤᱰᱤᱭᱳ ᱮᱠᱡᱟᱢᱯᱮᱞ ᱮᱢ ᱟᱯᱮ ᱠᱟᱹᱱᱟᱹᱧ, ᱥᱟᱵ ᱢᱮ ᱤᱧᱟᱹᱜ ᱢᱤᱫᱴᱮᱱ ᱵᱷᱤᱰᱤᱭᱳᱧ ᱛᱮᱭᱟᱨ ᱟᱠᱟᱫᱟ, ᱱᱚᱣᱟ ᱵᱷᱤᱰᱤᱭᱳ ᱡᱩᱫᱤ ᱟᱯᱮ ᱢᱤᱫᱴᱮᱱ ᱧᱮᱞ ᱟᱠᱟᱫ ᱛᱟᱦᱮᱱᱟ ᱯᱮ, ᱢᱤᱫᱴᱮᱱ ᱵᱷᱟᱭᱨᱟᱞ ᱠᱷᱟᱹᱛᱤᱨ ᱛᱮ ᱵᱷᱤᱰᱤᱭᱳ ᱧᱮᱞ ᱟᱠᱟᱫ ᱛᱟᱦᱮᱱᱟ ᱯᱮ, ᱮᱵᱟᱨᱮ ᱥᱮᱢ ᱠᱮᱴᱟᱜᱚᱨᱤ ᱨᱮᱱᱟᱜ ᱟᱨᱚ ᱵᱷᱤᱰᱤᱭᱳᱧ ᱛᱮᱭᱟᱨᱮᱜᱼᱟ, ᱮᱵᱟᱨᱮ ᱱᱚᱣᱟ ᱵᱷᱤᱰᱤᱭᱳ ᱦᱚᱸ ᱟᱨᱚ ᱪᱮᱱᱮᱞ ᱵᱟᱯᱮ ᱥᱟᱵᱥᱠᱨᱟᱭᱤᱵ ᱨᱮᱦᱚᱸ ᱠᱚ ᱟᱯᱮ ᱨᱤᱠᱚᱢᱮᱱᱰ ᱯᱮᱭᱟ ᱤᱭᱩᱴᱩᱵᱽ, ᱵᱷᱮᱡᱟ ᱯᱮᱭᱟᱭ, ᱟᱵᱟᱨ ᱚᱱᱟ ᱵᱷᱤᱰᱤᱭᱳ ᱜᱮ ᱥᱟᱡᱮᱥᱴ ᱨᱮ ᱮᱢᱟ ᱯᱮᱭᱟᱭ, ᱱᱚᱝᱠᱟ ᱮᱢᱟ ᱯᱮᱭᱟᱭ᱾ ᱮᱵᱟᱨᱮ ᱱᱚᱣᱟ ᱡᱩᱫᱤ ᱤᱧᱟᱹᱜ ᱵᱷᱤᱰᱤᱭᱳ ᱡᱩᱫᱤ ᱠᱞᱤᱠ ᱵᱮᱴ ᱢᱟᱱᱮ ᱠᱞᱤᱠ ᱠᱟᱛᱮ ᱡᱩᱫᱤ ᱵᱚᱞᱚᱭᱮᱱᱟ ᱯᱮ, ᱛᱟᱦᱚᱞᱮ ᱤᱭᱩᱴᱩᱵᱽ ᱵᱟᱲᱟᱭ ᱧᱟᱢᱟ ᱡᱮ ᱩᱱᱤ ᱩᱱᱤ ᱦᱚᱲ ᱫᱚ ᱟᱢᱟᱜ ᱵᱷᱤᱰᱤᱭᱳ ᱧᱮᱞᱮᱫ, ᱛᱟᱦᱚᱞᱮ ᱩᱱᱤ ᱩᱱᱤ ᱴᱷᱮᱱ ᱫᱚ ᱤᱭᱩᱴᱩᱵᱽ ᱥᱟᱡᱮᱥᱴ ᱨᱮ ᱵᱷᱮᱡᱟᱭᱟᱭ᱾ ᱛᱚᱵᱮ ᱱᱚᱝᱠᱟ ᱫᱚ ᱵᱷᱮᱡᱟᱭᱟ, ᱵᱷᱮᱡᱟᱭᱟ, ᱡᱚᱠᱷᱚᱱ ᱦᱚᱲ ᱠᱚ ᱵᱟᱠᱚ ᱧᱮᱞᱮᱫᱼᱟ ᱠᱚ, ᱛᱚᱠᱷᱚᱱ ᱤᱭᱩᱴᱩᱵᱽ ᱢᱤᱫ ᱥᱚᱢᱚᱭ ᱚᱱᱟ ᱵᱚᱱᱫᱚ ᱠᱟᱜᱼᱟᱭ᱾ ᱱᱚᱝᱠᱟ ᱜᱮ ᱦᱩᱭᱩᱜ ᱠᱟᱱᱟ᱾ ᱛᱚ ᱱᱚᱝᱠᱟ ᱜᱮ ᱟᱹᱰᱤ ᱟᱭᱢᱟ ᱴᱮᱠ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ, ᱵᱤᱥᱮᱥ ᱠᱟᱛᱮ ᱟᱵᱚ ᱥᱟᱱᱛᱟᱞᱤ ᱴᱮᱠ ᱠᱮᱴᱟᱜᱚᱨᱤ ᱨᱮᱱᱟᱜ ᱪᱮᱱᱮᱞ ᱢᱮᱱᱟᱜᱼᱟ᱾ ᱵᱟᱲᱟᱭ ᱯᱮ, ᱱᱤᱛᱚᱜ ᱥᱟᱵ ᱢᱮ ᱤᱧ ᱴᱮᱠ ᱠᱮᱴᱟᱜᱚᱨᱤ ᱨᱮᱱᱟᱜ ᱪᱮᱱᱮᱞ ᱟᱛᱮ ᱠᱟᱹᱢᱤ ᱠᱟᱹᱱᱟᱹᱧ, ᱠᱟᱹᱢᱤ ᱠᱟᱹᱱᱟᱹᱧ, 1 ᱵᱚᱪᱷᱚᱨ 2 ᱵᱚᱪᱷᱚᱨ ᱠᱟᱹᱢᱤ ᱠᱤᱫᱟᱹᱧ, 1 ᱤᱭᱟᱨ ᱠᱤ 2 ᱤᱭᱟᱨ ᱤᱧ ᱠᱟᱹᱢᱤ ᱠᱮᱫᱟ, ᱛᱟᱨᱯᱚᱨᱮ ᱦᱚᱭᱛᱳ ᱚᱱᱟ ᱴᱮᱠ ᱠᱮᱴᱟᱜᱚᱨᱤ ᱨᱮᱱᱟᱜ ᱵᱷᱤᱰᱤᱭᱳ ᱟᱯᱞᱳᱰ ᱤᱧ ᱵᱚᱱᱫᱚ ᱠᱮᱫᱟ, ᱛᱟᱨᱯᱚᱨᱮ ᱢᱟᱱᱮ ᱨᱮᱜᱩᱞᱟᱨ ᱵᱷᱤᱰᱤᱭᱳ ᱟᱯᱞᱳᱰ ᱦᱚᱸ ᱵᱟᱝ ᱫᱟᱲᱮᱭᱟᱜ ᱠᱟᱹᱱᱟᱹᱧ, ᱢᱮᱱᱴᱮᱱ ᱦᱚᱸ ᱵᱟᱝ ᱫᱟᱲᱮᱭᱟᱜ ᱠᱟᱹᱱᱟᱹᱧ, ᱵᱟᱝ ᱢᱮᱱᱴᱮᱱ ᱢᱮᱱᱴᱮᱱ ᱛᱮ ᱪᱤᱠᱟᱹᱭᱮᱱᱟ, ᱢᱤᱫ ᱥᱚᱢᱚᱭ ᱤᱧᱟᱹᱜ ᱢᱟᱱᱮ ᱵᱷᱤᱭᱩᱡᱽ ᱠᱚᱦᱚᱸ ᱰᱟᱣᱩᱱ ᱮᱱ ᱛᱤᱧᱟ ᱠᱚ, ᱰᱟᱣᱩᱱ ᱮᱱ, ᱰᱟᱣᱩᱱ ᱰᱟᱣᱩᱱ ᱛᱮ ᱛᱟᱨᱯᱚᱨᱮ ᱢᱤᱫᱴᱤᱝ ᱥᱚᱢᱚᱭ ᱦᱮᱡ ᱮᱱᱟ, ᱢᱟᱱᱮ ᱤᱭᱩᱴᱩᱵᱽ ᱟᱲᱟᱜ ᱜᱤᱰᱤ ᱠᱟᱜᱼᱟᱭ᱾ ᱟᱢ ᱡᱩᱫᱤ ᱢᱤᱫᱴᱤᱝ, ᱢᱟᱱᱮ ᱪᱮᱫ ᱤᱧ ᱞᱟᱹᱭᱟ, ᱟᱢ ᱡᱩᱫᱤ ᱢᱤᱫᱴᱤᱝ ᱱᱟᱣᱟ ᱪᱮᱱᱮᱞ ᱠᱨᱤᱭᱮᱴ ᱟᱢ, ᱱᱚᱣᱟ ᱨᱮ ᱟᱢ ᱤᱭᱩᱴᱩᱵᱽ ᱟᱢ ᱢᱟᱱᱮ ᱪᱮᱫ ᱤᱧ ᱞᱟᱹᱭᱟ, ᱤᱭᱩᱴᱩᱵᱽ ᱟᱞᱜᱳᱨᱤᱫᱚᱢ ᱮᱢᱚᱱ ᱥᱤᱥᱴᱮᱢ, ᱟᱢᱟᱜ ᱵᱷᱤᱰᱤᱭᱳ ᱠᱚ ᱵᱷᱟᱭᱨᱟᱞ ᱞᱟᱹᱜᱤᱫ ᱩᱱᱤ ᱦᱚᱸ ᱟᱡ ᱴᱨᱟᱭᱟᱭ᱾ ᱛᱚ ᱟᱨ ᱟᱵᱚᱣᱟᱜ ᱱᱚᱣᱟ ᱵᱷᱤᱰᱤᱭᱳ ᱠᱚᱫᱚ ᱪᱤᱠᱟᱹᱜ ᱠᱟᱱᱟ, ᱥᱟᱵ ᱢᱮ ᱡᱟᱦᱟᱸᱭ ᱮᱠᱫᱚᱢ ᱢᱟᱨᱮ ᱤᱭᱩᱴᱩᱵᱽ ᱪᱮᱱᱮᱞ ᱰᱟᱣᱩᱱ ᱠᱟᱱᱟ, ᱰᱟᱣᱩᱱ ᱠᱟᱱᱟ, ᱢᱟᱱᱮ ᱵᱟᱭ ᱨᱟᱠᱟᱵᱚᱜ ᱠᱟᱱᱟ, ᱤᱭᱩᱴᱩᱵᱽ ᱦᱤᱲᱤᱧ ᱠᱟᱫᱟᱭ᱾ ᱛᱚᱵᱮ ᱱᱚᱝᱠᱟ ᱫᱚ ᱛᱤᱥ ᱵᱟᱝ ᱦᱩᱭᱩᱜᱼᱟ᱾ ᱟᱢ ᱡᱩᱫᱤ ᱴᱨᱮᱱᱰᱤᱝ ᱴᱚᱯᱤᱠ ᱞᱤᱭᱮ ᱵᱷᱤᱰᱤᱭᱳ ᱵᱮᱱᱟᱣ ᱥᱮ, ᱟᱢᱟᱜ ᱢᱟᱨᱮ ᱦᱩᱭᱩᱜ ᱟᱨ ᱱᱟᱣᱟ ᱦᱩᱭᱩᱜ, ᱴᱨᱮᱱᱰᱤᱝ ᱴᱚᱯᱤᱠ ᱞᱤᱭᱮ ᱵᱷᱤᱰᱤᱭᱳ ᱠᱚᱨᱟᱣ ᱞᱮᱠᱷᱟᱱ ᱜᱮ ᱟᱢᱟᱜ ᱤᱭᱩᱴᱩᱵᱽ ᱚᱞᱨᱮᱰᱤ ᱟᱢᱟᱜ ᱪᱮᱱᱮᱞ ᱦᱚᱸ ᱵᱩᱥᱴ ᱧᱟᱢᱟᱭ ᱟᱨ ᱵᱷᱤᱰᱤᱭᱳ ᱠᱚᱦᱚᱸ ᱵᱷᱟᱭᱨᱟᱞ᱾ ᱱᱚᱣᱟ ᱫᱚ 100% ᱥᱟᱹᱨᱤ ᱟᱨ ᱨᱤᱭᱮᱞ ᱜᱮ ᱜᱮᱭᱟ᱾ ᱛᱚᱵᱮ ᱧᱮᱞ ᱯᱮ, ᱛᱮᱦᱮᱧᱟᱜ ᱢᱮᱱ ᱫᱚ ᱤᱱᱟᱹ ᱜᱮ ᱠᱟᱱᱟ, ᱡᱟᱦᱟᱸᱭ ᱠᱚ ᱤᱭᱩᱴᱩᱵᱽ ᱨᱮ ᱠᱟᱹᱢᱤ ᱠᱟᱱᱟ ᱯᱮ, ᱟᱯᱮ ᱠᱚᱱᱴᱤᱱᱤᱭᱩ ᱠᱟᱹᱢᱤ ᱯᱮ, ᱢᱳᱴᱤᱵᱷᱮᱥᱚᱱ ᱟᱞᱚ ᱯᱮ ᱟᱫᱟ᱾ ᱤᱧ ᱦᱚᱸ ᱵᱟᱝ ᱟᱫ ᱠᱟᱹᱫᱟᱹᱧ, ᱟᱨ ᱤᱧ ᱨᱮᱱ ᱥᱟᱵᱥᱠᱨᱟᱭᱵᱟᱨ ᱠᱚ, ᱵᱷᱤᱭᱩᱣᱟᱨᱥ ᱠᱚ, ᱩᱱᱠᱩ ᱦᱚᱸ ᱢᱮᱛᱟ ᱠᱚᱣᱟ ᱡᱮ ᱟᱯᱮ ᱢᱳᱴᱤᱵᱷᱮᱥᱚᱱ ᱞᱟᱭᱤᱯᱷ ᱨᱮ ᱛᱤᱥ ᱦᱚᱸ ᱵᱟᱝ ᱟᱫᱟ ᱯᱮ᱾ ᱟᱯᱮ ᱡᱩᱫᱤ ᱵᱷᱤᱭᱩᱡᱽ, ᱟᱯᱮ ᱡᱩᱫᱤ ᱤᱭᱩᱴᱩᱵᱽ ᱨᱮ ᱦᱮᱡ ᱠᱟᱱᱟ ᱯᱮ ᱯᱩᱭᱥᱟᱹ ᱞᱟᱹᱜᱤᱫ, ᱡᱩᱫᱤ ᱤᱭᱩᱴᱩᱵᱽ ᱨᱮ ᱦᱮᱡ ᱠᱟᱱᱟ ᱯᱮ, ᱚᱱᱟ ᱫᱚ ᱟᱲᱟᱜ ᱠᱟᱜ ᱯᱮ ᱢᱚᱱ ᱠᱷᱚᱱᱟᱜ᱾ ᱪᱮᱫᱟᱜ ᱥᱮ ᱤᱭᱩᱴᱩᱵᱽ ᱨᱮ 10, 20, 50 ᱵᱷᱤᱭᱩᱡᱽ ᱠᱤ 200 ᱵᱷᱤᱭᱩᱡᱽ ᱨᱮ ᱛᱤᱱᱟᱹᱜ ᱯᱩᱭᱥᱟᱹ ᱧᱟᱢᱟᱢ ᱭᱟ? ᱛᱤᱱᱟᱹᱜ ᱯᱩᱭᱥᱟᱹ ᱧᱟᱢᱟᱢ? ᱚᱱᱟ ᱡᱟᱦᱟᱸᱭ ᱜᱮ ᱞᱟᱹᱭ ᱫᱟᱲᱮᱭᱟᱜᱼᱟ ᱡᱮ 10, 20, 100 ᱥᱮ 200 ᱵᱷᱤᱭᱩᱡᱽ ᱨᱮ $1 ᱦᱩᱭᱩᱜ ᱠᱟᱱ ᱛᱟᱭᱟ, ᱵᱟᱝ ᱦᱩᱭᱩᱜ ᱠᱟᱱ ᱛᱟᱭᱟ᱾ ᱛᱚ ᱵᱟᱲᱟᱭᱟᱯᱮ, 1000, 2000 ᱵᱷᱤᱭᱩᱡᱽ ᱨᱮᱦᱚᱸ $1 ᱵᱟᱝ ᱦᱩᱭ ᱨᱮᱵᱮᱱᱚᱜ ᱠᱟᱱᱟ, ᱱᱚᱝᱠᱟ ᱦᱚᱸ ᱠᱚᱱᱰᱤᱥᱚᱱ ᱦᱮᱱᱟᱜᱼᱟ᱾ ᱛᱚ ᱟᱯᱮ ᱦᱚᱸ ᱵᱩᱡᱽ ᱫᱟᱲᱮᱭᱟᱜ ᱜᱮᱭᱟ, ᱡᱟᱦᱟᱸᱭ ᱜᱮ ᱤᱭᱩᱴᱩᱵᱽ ᱪᱮᱱᱮᱞ ᱠᱨᱤᱭᱮᱴ ᱠᱟᱫᱟ, ᱟᱯᱮ ᱦᱚᱸ ᱵᱟᱲᱟᱭᱟᱯᱮ ᱛᱤᱱᱟᱹᱜ ᱵᱷᱤᱭᱩᱡᱽ ᱨᱮ ᱛᱤᱱᱟᱹᱜ ᱯᱩᱭᱥᱟᱹ ᱦᱤᱡᱩᱜ ᱠᱟᱱᱟ᱾ ᱛᱚ ᱵᱟᱲᱟᱭ ᱜᱮᱭᱟᱯᱮ, ᱤᱭᱩᱴᱩᱵᱽ ᱫᱚ ᱢᱤᱫᱴᱤᱝ ᱯᱟᱨᱴ ᱴᱟᱭᱤᱢ ᱞᱮᱠᱟ ᱦᱟᱛᱟᱣ ᱠᱟᱜ ᱯᱮ᱾ ᱛᱚᱵᱮ ᱦᱮᱸ, ᱤᱭᱩᱴᱩᱵᱽ ᱨᱮ ᱡᱩᱫᱤ ᱯᱟᱨᱴ ᱴᱟᱭᱤᱢ ᱞᱮᱠᱟ ᱦᱟᱛᱟᱣ ᱯᱮ, ᱟᱯᱮ ᱡᱩᱫᱤ ᱯᱷᱩᱞ ᱴᱟᱭᱤᱢ ᱮᱢ ᱥᱟᱱᱟ ᱯᱮᱭᱟ ᱥᱮ, ᱟᱯᱮ ᱡᱩᱫᱤ ᱞᱟᱹᱭᱟ ᱯᱮ ᱡᱮ ᱵᱟᱝ, ᱤᱧ ᱯᱷᱩᱞ ᱴᱟᱭᱤᱢ ᱠᱷᱟᱴᱟᱜ ᱱᱚᱣᱟ ᱴᱟᱭᱤᱢ ᱨᱮ ᱟᱨ ᱵᱷᱟᱜᱤ ᱵᱷᱟᱜᱤ ᱠᱚᱱᱴᱮᱱᱴ ᱮᱢ ᱨᱮᱱᱟᱜ ᱠᱳᱥᱤᱥ, ᱛᱟᱦᱚᱞᱮ ᱟᱯᱮ ᱪᱮᱫ ᱞᱮᱠᱟ ᱠᱚᱥᱴᱚᱜ ᱟᱯᱮ, ᱱᱚᱝᱠᱟ ᱜᱮ ᱯᱷᱚᱞ ᱧᱟᱢ ᱯᱮ᱾ ᱵᱟᱲᱟᱭᱟᱯᱮ ᱛᱚ, ᱟᱢ ᱡᱮᱨᱚᱠᱚᱢ ᱠᱚᱥᱴᱚᱜ ᱟᱢ ᱥᱮ, ᱚᱱᱠᱟ ᱜᱮ ᱯᱷᱚᱞᱮᱢ ᱧᱟᱢᱟ᱾ ᱟᱢ ᱡᱩᱫᱤ ᱞᱟᱹᱭᱟᱢ ᱢᱮᱦᱱᱚᱛᱟᱢ ᱥᱮ ᱵᱷᱟᱜᱤ ᱵᱷᱟᱵᱛᱮ, ᱟᱢ ᱢᱮᱦᱱᱚᱛ ᱨᱮᱱᱟᱜ ᱯᱷᱚᱞ ᱦᱚᱸᱢ ᱵᱷᱟᱜᱤ ᱵᱷᱟᱵᱛᱮ ᱜᱮᱢ ᱧᱟᱢᱟ, ᱚᱠᱚᱭ ᱦᱚᱸ ᱵᱟᱭ ᱟᱴᱠᱟᱣ ᱫᱟᱲᱮᱭᱟᱢᱟ᱾ ᱛᱚᱵᱮ ᱜᱟᱛᱮ ᱠᱚ, ᱧᱮᱞ ᱯᱮ, ᱮᱵᱟᱨ ᱤᱧᱟᱹᱜ ᱯᱟᱨᱥᱚᱱᱟᱞ ᱠᱟᱛᱷᱟ ᱟᱯᱮ ᱥᱮᱭᱟᱨ ᱟᱯᱮ, ᱮᱵᱟᱨᱮ ᱟᱯᱮ ᱪᱮᱫ ᱞᱮᱠᱟ ᱵᱷᱟᱵᱛᱮ ᱠᱟᱹᱢᱤᱭᱟᱯᱮ, ᱱᱚᱣᱟ ᱫᱚ ᱟᱯᱮᱭᱟᱜ ᱯᱟᱨᱥᱚᱱᱟᱞ ᱵᱮᱯᱟᱨ ᱠᱟᱱ ᱛᱟᱯᱮᱭᱟ ᱥᱮ, ᱚᱱᱟ ᱫᱚ ᱯᱟᱨᱥᱚᱱᱟᱞ ᱟᱯᱮᱭᱟᱜ ᱞᱟᱭᱤᱯᱷ ᱤᱫᱤ ᱠᱟᱛᱮ ᱟᱯᱮᱭᱟᱜ ᱞᱟᱭᱤᱯᱷ ᱦᱚᱸ ᱢᱮᱱᱟᱜᱼᱟ᱾ ᱟᱯᱮ ᱪᱮᱫ ᱞᱮᱠᱟ ᱵᱷᱟᱵᱛᱮ ᱠᱟᱹᱢᱤ ᱞᱮᱠᱷᱟᱱ ᱤᱭᱩᱴᱩᱵᱽ ᱨᱮ ᱥᱟᱠᱥᱮᱥ ᱯᱮ ᱧᱟᱢᱟ ᱯᱮ, ᱟᱯᱮ ᱱᱚᱝᱠᱟ ᱵᱷᱟᱵᱛᱮ ᱤᱭᱩᱴᱩᱵᱽ ᱨᱮ ᱠᱟᱹᱢᱤᱭᱟᱯᱮ᱾ ᱤᱧᱟᱹᱜ ᱢᱮᱱ ᱫᱚ ᱤᱱᱟᱹᱜᱮ ᱛᱟᱦᱮᱸ ᱠᱟᱱᱟ᱾ ᱛᱚ ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱡᱟᱦᱟᱸᱭ ᱢᱳᱴᱤᱵᱷᱮᱥᱚᱱ ᱮᱢ ᱠᱟᱫᱟ ᱯᱮ, ᱛᱚ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱜ ᱛᱤᱧᱟ ᱯᱮ᱾ ᱟᱨ ᱡᱟᱦᱟᱸᱭ ᱡᱩᱫᱤ ᱤᱧᱟᱹᱜ ᱠᱟᱛᱷᱟ ᱠᱚ ᱥᱮ ᱡᱟᱦᱟᱸ ᱠᱚ ᱠᱟᱛᱷᱟᱧ ᱞᱟᱹᱭ ᱮᱫᱟ ᱥᱮ ᱵᱟᱯᱮ ᱵᱩᱡᱽ ᱫᱟᱲᱮᱭᱟᱜ ᱠᱟᱱᱟ ᱯᱮ, ᱛᱟᱦᱚᱞᱮ ᱞᱟᱛᱟᱨ ᱨᱮ ᱤᱧᱟᱹᱜ ᱵᱷᱤᱰᱤᱭᱳ ᱠᱚᱢᱮᱱᱴ ᱵᱚᱠᱥ ᱢᱮᱱᱟᱜᱼᱟ ᱥᱮ, ᱚᱱᱟ ᱠᱚᱢᱮᱱᱴ ᱵᱚᱠᱥ ᱠᱷᱟᱹᱞᱤ ᱜᱮᱭᱟ, ᱟᱯᱮ ᱠᱚᱢᱮᱱᱴ ᱯᱮ, ᱪᱟᱯᱟᱫ ᱜᱤᱰᱤᱭᱟᱜ ᱞᱮᱠᱟ ᱠᱚᱢᱮᱱᱴ ᱯᱮ, ᱟᱯᱮ ᱪᱮᱫ ᱪᱮᱫ ᱴᱚᱯᱤᱠ ᱵᱟᱨᱮᱛᱮ ᱥᱮ ᱪᱮᱫ ᱵᱟᱨᱮᱛᱮᱧ ᱞᱟᱹᱭ ᱟᱯᱮᱭᱟ, ᱥᱮ ᱚᱱᱟ ᱴᱚᱯᱤᱠ ᱵᱟᱨᱮᱛᱮ ᱟᱯᱮ ᱱᱚᱣᱟ ᱚᱞ ᱯᱮ ᱡᱮ ᱤᱧ ᱱᱚᱣᱟ ᱞᱟᱹᱭ ᱢᱮ, ᱱᱚᱣᱟ ᱵᱟᱨᱮᱛᱮ ᱞᱟᱹᱭ ᱢᱮ, ᱦᱟᱱᱟ ᱵᱟᱨᱮᱛᱮ ᱞᱟᱹᱭ ᱢᱮ, ᱱᱚᱣᱟ ᱞᱟᱹᱭ ᱢᱮ, ᱱᱚᱣᱟ ᱵᱟᱨᱮ ᱛᱮᱜᱮᱧ ᱞᱟᱹᱭ ᱟᱯᱮᱭᱟ, ᱱᱚᱣᱟ ᱵᱟᱨᱮ ᱛᱮᱜᱮ ᱚᱵᱚᱥᱥᱳᱭ ᱟᱯᱮ ᱵᱷᱤᱰᱤᱭᱳ ᱵᱮᱱᱟᱣ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱥᱟᱵᱥᱠᱨᱟᱭᱤᱵ ᱠᱟᱫᱟ ᱯᱮ, ᱱᱩᱠᱩ ᱫᱚ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ᱾ ᱟᱨ ᱡᱟᱦᱟᱸᱭ ᱜᱮ ᱤᱧᱟᱹᱜ ᱪᱮᱱᱮᱞ ᱨᱮ ᱡᱩᱫᱤ ᱱᱟᱣᱟ ᱯᱮ ᱦᱮᱡ ᱟᱠᱟᱱᱟ ᱯᱮ ᱥᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱧᱮᱞ ᱧᱟᱢᱮᱜᱼᱟ ᱥᱮ, ᱱᱚᱣᱟ ᱥᱟᱵᱥᱠᱨᱟᱭᱤᱵ ᱠᱟᱛᱮ ᱥᱮ ᱜᱷᱚᱱᱴᱤ ᱡᱮ ᱥᱟᱭᱤᱰ ᱨᱮ ᱦᱤᱡᱩᱜᱼᱟ ᱥᱮ, ᱚᱱᱟ ᱚᱞ ᱨᱮ ᱴᱤᱯᱟᱹ ᱠᱟᱜ ᱯᱮ, ᱛᱟᱦᱚᱞᱮ ᱟᱯᱮ ᱤᱧ ᱱᱮᱠᱥᱴ ᱵᱷᱤᱰᱤᱭᱳ ᱟᱯᱞᱳᱰ ᱥᱚᱸᱜᱮ ᱥᱚᱸᱜᱮ ᱥᱮ ᱟᱯᱮ ᱴᱷᱮᱱ ᱥᱮᱫ ᱦᱤᱡᱩᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱠᱟᱹ ᱜᱮ᱾ ᱛᱚ ᱧᱟᱯᱟᱢᱚᱜᱼᱟ ᱟᱨᱚ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾